ᱡᱮᱛᱮᱭᱟᱜ ᱮᱰᱵᱷᱟᱱᱥ ᱠᱟᱹᱡ ᱢᱟᱱᱮ ᱟᱫᱷᱟ ᱜᱷᱚᱱᱴᱟ ᱢᱟᱲᱟᱝ ᱨᱮ ᱦᱮᱡ ᱠᱟᱱᱟ᱾ ᱟᱫᱚ ᱱᱟᱨᱟᱭᱚᱱ ᱜᱚᱢᱠᱮ ᱜᱮ ᱪᱮᱫ ᱞᱮᱠᱟᱭ ᱚᱞ ᱟᱠᱟᱫ ᱠᱟᱹᱡ ᱵᱚᱱ ᱠᱩᱞᱤ ᱧᱚᱜᱮᱭᱟ᱾ ᱥᱚᱴ ᱵᱟᱠᱷᱨᱟ ᱛᱮ ᱪᱟᱞᱟᱜ ᱠᱟᱱᱟ ᱱᱤᱛᱚᱜ ᱥᱚᱲᱮ ᱡᱚᱢ ᱵᱤ ᱠᱟᱛᱮ ᱱᱟᱦᱟᱜ ᱚᱠᱚᱭ ᱛᱤᱱᱟᱹᱜ ᱠᱤᱱ ᱜᱳᱞ ᱫᱟᱲᱮᱭᱟᱜ ᱠᱟᱱᱟ᱾ ᱛᱚ ᱢᱤᱫ ᱫᱷᱟᱣ ᱱᱩᱭ ᱫᱚ ᱱᱟᱦᱟᱜ ᱢᱚᱬᱮ ᱜᱚᱴᱟᱝ ᱛᱷᱤᱭᱟᱹ ᱨᱮ ᱱᱚᱣᱟ ᱥᱚᱲᱮ ᱡᱟᱦᱟᱸ ᱫᱚ ᱟᱞᱮ ᱵᱚᱞ ᱠᱷᱮᱞ ᱵᱟᱠᱷᱨᱟ ᱛᱮ ᱞᱮ ᱥᱚᱲᱮᱭᱮᱜᱼᱟ ᱟᱨ ᱱᱚᱣᱟ ᱫᱚ ᱢᱤᱫ ᱫᱷᱟᱣ ᱵᱚᱞ ᱠᱷᱮᱞᱳᱸᱰ ᱞᱮ ᱦᱩᱭ ᱦᱚᱪᱚ ᱞᱮᱜᱼᱟ᱾ ᱚᱱᱟᱛᱮ ᱯᱩᱨᱟᱹ ᱡᱚᱦᱟᱨ ᱜᱮ, ᱥᱟᱹᱜᱩᱱ ᱫᱟᱨᱟᱢ ᱥᱟᱱᱟᱢ ᱠᱚᱜᱮ᱾ ᱟᱨ ᱛᱮᱦᱮᱧᱟᱜ ᱤᱧᱟᱹᱜ ᱫᱟᱫᱩ ᱢᱟᱱᱰᱤ ᱤᱭᱩᱴᱩᱵᱽ ᱪᱮᱱᱮᱞ ᱯᱟᱦᱴᱟ ᱥᱮᱫ ᱠᱷᱚᱱᱟᱜ᱾ ᱟᱨ ᱛᱮᱦᱮᱧ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱜᱷᱟᱴᱥᱤᱞᱟᱹ ᱠᱚᱞᱮᱡᱽ ᱨᱮᱜᱮᱧ ᱫᱩᱲᱩᱵ ᱟᱠᱟᱱ ᱛᱟᱵᱚᱱᱟ᱾ ᱟᱨ ᱱᱚᱜᱼᱚᱭ ᱚᱱᱠᱟ ᱫᱟᱨᱮ ᱵᱩᱴᱟᱹ ᱨᱮᱜᱮ ᱞᱮ ᱫᱩᱲᱩᱵ ᱟᱠᱟᱱᱟ᱾ ᱟᱞᱮ ᱫᱚ ᱮᱠᱡᱟᱢ ᱫᱚ ᱱᱟᱦᱟᱜ ᱠᱤᱪᱷᱩ ᱢᱟᱲᱟᱝ ᱞᱮ ᱚᱞ ᱢᱩᱪᱟᱹᱫ ᱧᱚᱜ ᱟᱠᱟᱫ ᱱᱟᱦᱟᱜ, ᱢᱟᱱᱮ 1 ᱜᱷᱚᱱᱴᱟ ᱫᱚ ᱵᱟᱝ, ᱟᱫᱷᱟ ᱜᱷᱚᱱᱴᱟ ᱢᱟᱲᱟᱝ ᱞᱮ ᱚᱞ ᱢᱩᱪᱟᱹᱫ ᱟᱠᱟᱫᱼᱟ᱾ ᱚᱱᱟᱛᱮ ᱚᱱᱛᱮ ᱵᱟᱦᱨᱮ ᱥᱮᱫ ᱞᱮ ᱫᱩᱲᱩᱵ ᱟᱠᱟᱱᱟ᱾ ᱢᱟᱱᱮ ᱡᱟᱦᱟᱸ ᱴᱟᱭᱤᱢ ᱢᱮᱱᱟᱜᱼᱟ, ᱚᱱᱟ ᱠᱷᱚᱡ ᱛᱮᱭᱟᱜ ᱮᱰᱵᱷᱟᱱᱥ ᱠᱟᱹᱡ ᱢᱟᱱᱮ ᱟᱫᱷᱟ ᱜᱷᱚᱱᱴᱟ ᱢᱟᱲᱟᱝ ᱨᱮ ᱦᱮᱡ ᱠᱟᱱᱟ᱾ ᱟᱫᱚ ᱱᱟᱨᱟᱭᱚᱱ ᱜᱚᱢᱠᱮ ᱜᱮ ᱪᱮᱫ ᱞᱮᱠᱟᱭ ᱚᱞ ᱟᱠᱟᱫ ᱠᱟᱹᱡ ᱵᱚᱱ ᱠᱩᱞᱤ ᱧᱚᱜᱮᱭᱟ᱾ ᱪᱮᱫ ᱞᱮᱠᱟᱢ ᱚᱞ ᱟᱠᱟᱫ? ᱡᱚᱦᱟᱨ ᱜᱮ ᱥᱟᱱᱟᱢ ᱠᱚ᱾ ᱪᱮᱫ ᱞᱮᱠᱟᱢ ᱚᱞ ᱟᱠᱟᱫ? ᱚᱞ ᱢᱟᱱᱮ ᱱᱚᱣᱟ ᱢᱩᱪᱟᱹᱫ ᱠᱟᱱᱟ ᱥᱮ? ᱦᱮᱸ᱾ ᱟᱹᱰᱤ ᱠᱚᱲᱟ᱾ ᱟᱹᱰᱤ ᱠᱚᱲᱟ ᱜᱮ᱾ ᱚᱞ ᱠᱚᱫᱚ ᱯᱩᱨᱟᱹ ᱡᱷᱟᱠᱟᱥ ᱫᱷᱟᱨᱟ ᱜᱮ᱾ ᱟᱫᱚ ᱦᱟᱸᱜ ᱠᱚᱯᱤ ᱚᱱᱟ ᱪᱮᱠ ᱵᱟᱞᱟ ᱜᱮᱠᱚ ᱚᱠᱟ ᱞᱮᱠᱟᱭᱮᱫ ᱵᱚᱱᱟ᱾ ᱮᱢᱚᱜ ᱟᱠᱚ ᱪᱮ ᱵᱟᱝᱟ ᱱᱚᱢᱵᱚᱨ? ᱮᱢᱚᱜ ᱟᱠᱚ, ᱪᱮᱫᱟᱜ ᱵᱟᱝᱟ? ᱦᱟᱱᱟ ᱢᱟᱲᱟᱝ ᱫᱷᱟᱣ ᱞᱮᱠᱟ ᱠᱚ ᱮᱢᱚᱜᱼᱟ᱾ ᱪᱟ, ᱢᱮᱥᱟ ᱢᱮ ᱞᱮ᱾ ᱢᱟ, ᱱᱩᱭ ᱯᱮᱲᱟ ᱢᱟᱹᱭ ᱦᱮᱡ ᱮᱱᱟᱭ, ᱧᱩᱛᱩᱢ? ᱵᱟᱝᱟ᱾ ᱟᱪᱪᱷᱟ, ᱴᱷᱤᱠ ᱜᱮᱭᱟ᱾ ᱟᱹᱰᱤ ᱪᱮᱦᱨᱟ ᱚᱞ ᱟᱠᱟᱫ, ᱦᱮᱸ? ᱦᱚᱸ, ᱡᱷᱟᱠᱟᱥ ᱜᱮ ᱚᱞ ᱦᱩᱭ ᱠᱟᱱᱟ ᱦᱟᱸᱜ, ᱱᱤᱡᱮᱨᱟᱜ ᱩᱭᱦᱟᱹᱨ ᱛᱮᱫᱚ᱾ ᱟᱫᱚ ᱦᱟᱱᱠᱩ ᱪᱮᱠ ᱵᱟᱞᱟ ᱜᱮᱠᱚ ᱚᱠᱟ ᱞᱮᱠᱟᱜ ᱠᱟᱱᱟ᱾ ᱦᱳᱭ, ᱦᱳᱭ᱾ ᱤᱧ ᱦᱚᱸ ᱡᱷᱟᱠᱟᱥ ᱜᱤᱧ ᱚᱞ ᱟᱠᱟᱫ ᱛᱟᱵᱚᱱᱟ ᱦᱟᱸᱜ᱾ ᱪᱮᱠ ᱵᱟᱞᱟ ᱜᱮ ᱛᱤᱱᱟᱹᱜ ᱱᱚᱢᱵᱚᱨ ᱠᱚ ᱤᱢᱟᱹᱧ ᱠᱟᱱᱟ ᱦᱟᱸᱜ, ᱵᱟᱹᱧ ᱞᱟᱹᱭ ᱫᱟᱲᱮᱭᱟᱜ ᱠᱟᱱᱟ, ᱦᱮᱸ ᱥᱮ᱾ ᱛᱚ ᱴᱷᱤᱠ ᱜᱮ ᱛᱟᱵᱚᱱᱟ᱾ ᱟᱨ ᱱᱤᱛᱚᱜ ᱦᱟᱸᱜ ᱵᱟᱹᱦᱩ ᱫᱚ ᱩᱱᱤ ᱫᱩᱲᱩᱵ ᱟᱠᱟᱱᱟ, ᱩᱱᱤ ᱠᱞᱟᱥ ᱨᱮ ᱱᱤᱛᱚᱜ ᱮᱠᱡᱟᱢ ᱚᱞ ᱜᱮᱭᱟ᱾ ᱟᱨ ᱱᱚᱣᱟ ᱜᱮ ᱟᱞᱮᱭᱟᱜ ᱤᱭᱟᱹ ᱪᱮᱫ ᱠᱟᱱᱟ? ᱢᱩᱪᱟᱹᱫ᱾ ᱰᱤᱜᱽᱨᱤ ᱨᱮᱭᱟᱜ ᱢᱩᱪᱟᱹᱫ᱾ ᱰᱤᱜᱽᱨᱤ ᱨᱮᱱᱟᱜ ᱢᱩᱪᱟᱹᱫ ᱮᱠᱡᱟᱢ ᱛᱟᱞᱮ, ᱟᱞᱮ ᱰᱤᱜᱽᱨᱤ ᱡᱟᱦᱟᱸ ᱜᱨᱮᱡᱩᱭᱮᱥᱚᱱ ᱨᱮᱭᱟᱜ᱾ ᱟᱫᱚ ᱵᱟᱠᱷᱟᱱ ᱱᱤᱛᱚᱜ ᱫᱚ ᱯᱟᱥ ᱮᱫ ᱜᱮᱭᱟ ᱱᱟᱦᱟᱜ, +3 ᱞᱮ ᱯᱟᱥ ᱠᱮᱜᱼᱟ ᱱᱟᱦᱟᱜ, ᱢᱚᱱᱮ ᱠᱟᱜ ᱠᱟᱛᱷᱟ᱾ ᱪᱟᱵᱟᱭᱮᱱᱟ 3 ᱥᱮᱨᱢᱟ ᱠᱷᱟᱴᱟᱣ᱾ ᱟᱨ 3 ᱥᱮᱨᱢᱟ ᱠᱷᱟᱴᱟᱣᱟᱜ ᱫᱚ ᱱᱚᱜᱼᱚᱭ ᱛᱟᱞᱮ ᱱᱟᱦᱟᱜ ᱚᱨᱡᱚ ᱚᱠᱟ ᱞᱮᱠᱟ, ᱚᱱᱟ ᱢᱟᱲᱟᱝ ᱛᱟᱭᱱᱚᱢ ᱞᱟᱹᱭ ᱟᱯᱮᱭᱟ ᱱᱟᱦᱟᱜ᱾ ᱦᱮᱸ ᱥᱮ᱾ ᱛᱚ ᱴᱷᱤᱠ ᱜᱮᱭᱟ, ᱨᱩᱣᱟᱹᱲ ᱦᱩᱭᱩᱜ ᱠᱟᱱᱟ ᱦᱟᱸᱜ ᱚᱲᱟᱜ ᱥᱮᱱ, ᱟᱨ ᱡᱟᱹᱥᱛᱤ ᱠᱷᱚᱱ ᱡᱟᱹᱥᱛᱤ ᱵᱟᱝ ᱛᱟᱦᱮᱸ ᱦᱩᱭᱩᱜᱼᱟ᱾ ᱟᱫᱚ ᱵᱟᱵᱚ ᱰᱮᱨᱤ ᱵᱮᱥᱤ ᱫᱚ ᱦᱟᱸᱜ, ᱟᱨ ᱱᱤᱛᱚᱜ ᱜᱟᱹᱰᱤ ᱡᱟᱦᱟᱸ ᱨᱮ ᱫᱚᱦᱚ ᱦᱩᱭ ᱠᱟᱱᱟ, ᱚᱸᱰᱮ ᱪᱟᱞᱟᱣ ᱦᱩᱭ ᱞᱮᱱ ᱜᱮ᱾ ᱟᱨ ᱵᱟᱦᱟᱫᱩᱨ ᱢᱮᱱᱟᱭᱟ᱾ ᱟᱨ ᱱᱤᱛᱚᱜ ᱦᱟᱸᱜ ᱞᱮ ᱪᱟᱞᱟᱜᱼᱟ ᱚᱲᱟᱜ ᱥᱮᱱ ᱜᱮ ᱟᱫᱚ᱾ हम अपना अधिकार मांगते हैं। नहीं किसी से भीख मांगते। हम अपना अधिकार मांगते हैं। नहीं किसी से भीख मांगते। जल जंगल जमीन किसकी है? आदिवासी की है, आदिवासी की है। जो खून के टक्कर में सफेद सवार आ रहा है। ᱟᱨ ᱱᱚᱰᱮ ᱟᱵᱚ ᱦᱚᱲ ᱥᱚᱢᱟᱡᱽ, ᱢᱩᱰᱟᱹ ᱥᱚᱢᱟᱡᱽ ᱠᱚ ᱚᱫᱷᱤᱠᱟᱨ ᱠᱚ ᱧᱟᱢ ᱠᱮᱜᱼᱟ ᱟᱠᱚᱣᱟᱜ ᱨᱟᱡᱽ ᱵᱷᱟᱥᱟ ᱨᱮᱭᱟᱜ᱾ ᱛᱚ ᱚᱱᱟ ᱠᱷᱟᱹᱛᱤᱨ ᱯᱩᱨᱟᱹ ᱨᱮᱞᱤ ᱪᱟᱞᱟᱜ ᱠᱟᱱᱟ ᱟᱨ ᱚᱱᱟᱛᱮ ᱱᱚᱰᱮ ᱛᱤᱸᱜᱩ ᱦᱩᱭ ᱠᱟᱱ ᱜᱮᱭᱟ᱾ ᱛᱚ ᱵᱮᱥᱤ ᱵᱟᱹᱞᱤᱧ ᱞᱟᱹᱭᱟ, ᱟᱨ ᱱᱤᱛᱚᱜ ᱟᱹᱞᱤᱧ ᱦᱚᱸ ᱚᱲᱟᱜ ᱥᱮᱫ ᱪᱟᱞᱟᱜ ᱦᱩᱭᱩᱜᱼᱟ, ᱥᱟᱺᱜᱤᱧᱚᱜ ᱠᱟᱱᱟ᱾ ᱟᱨ ᱱᱚᱜᱼᱚᱭ ᱛᱟᱵᱚᱱ ᱱᱤᱛᱚᱜ ᱫᱚ ᱱᱟᱦᱟᱜ ᱱᱚᱜᱼᱚᱭ ᱠᱚᱞᱮᱡᱽ ᱠᱷᱚᱱᱟᱜ ᱨᱩᱣᱟᱹᱲ ᱦᱩᱭᱱᱟ ᱟᱨ ᱵᱟᱹᱵᱩ ᱰᱟᱠᱛᱚᱨ ᱚᱲᱟᱜ ᱢᱤᱫ ᱟᱹᱜᱩ ᱪᱟᱞᱟᱣ ᱦᱩᱭᱱᱟ᱾ ᱨᱩᱣᱟᱹᱜ ᱠᱟᱱ ᱛᱟᱦᱮᱱᱟᱭ ᱟᱨ ᱰᱟᱠᱛᱚᱨ ᱚᱲᱟᱜ ᱤᱧ ᱪᱮᱠ ᱦᱚᱪᱚ ᱠᱮᱫ ᱛᱟᱵᱚᱱᱟ᱾ ᱟᱨ ᱱᱤᱛᱚᱜ ᱫᱚ ᱦᱟᱸᱜ ᱤᱧ ᱦᱚᱸ ᱰᱨᱮᱥ ᱠᱚ ᱛᱩᱫ ᱵᱟᱲᱟ ᱠᱟᱛᱮᱫ ᱟᱨ ᱱᱟᱥᱛᱟ ᱵᱟᱲᱟ ᱠᱟᱛᱮᱫ, ᱟᱨ ᱛᱚ ᱴᱷᱤᱠ ᱜᱮᱭᱟ, ᱛᱚ ᱱᱟᱥᱛᱟ ᱦᱩᱭᱩᱜ, ᱚᱲᱟᱜ ᱨᱮ ᱠᱟᱹᱡ ᱫᱟᱠᱟ ᱠᱚ ᱡᱚᱢ ᱵᱟᱲᱟ ᱦᱩᱭᱩᱜᱼᱟ ᱟᱨ ᱩᱢ ᱵᱟᱲᱟ ᱦᱩᱭᱩᱜᱼᱟ᱾ ᱤᱱᱟᱹ ᱯᱚᱨᱮ ᱟᱨᱦᱚᱸ ᱦᱟᱸᱜ ᱵᱞᱚᱜ ᱫᱷᱤᱱᱟᱹᱝ ᱵᱚᱱ ᱧᱮᱞ ᱧᱟᱢᱟ᱾ ᱟᱫᱚ ᱪᱮᱫ ᱮᱢ ᱞᱟᱹᱭᱟ ᱟᱨ ᱜᱮ? ᱱᱚᱣᱟ ᱥᱚᱲᱮ ᱡᱟᱦᱟᱸ ᱫᱚ ᱟᱞᱮ ᱵᱚᱞ ᱠᱷᱮᱞ ᱵᱟᱠᱷᱨᱟ ᱛᱮ ᱞᱮ ᱥᱚᱲᱮᱭᱮᱜᱼᱟ, ᱟᱨ ᱱᱚᱣᱟ ᱫᱚ ᱢᱤᱫ ᱫᱷᱟᱣ ᱵᱚᱞ ᱠᱷᱮᱞᱳᱸᱰ ᱞᱮ ᱦᱩᱭ ᱦᱚᱪᱚ ᱞᱮᱜᱼᱟ᱾ ᱚᱱᱟᱛᱮ ᱯᱩᱨᱟᱹ ᱠᱚᱲᱟ ᱠᱚ ᱵᱚᱞ ᱠᱷᱮᱞ ᱠᱚ ᱦᱩᱭ ᱦᱚᱪᱚ ᱟᱠᱟᱫ ᱛᱟᱞᱮᱭᱟ, ᱟᱨ ᱚᱱᱟ ᱵᱟᱠᱷᱨᱟ ᱛᱮ ᱱᱟᱦᱟᱜ ᱱᱚᱣᱟ ᱥᱚᱲᱮ ᱫᱚ ᱵᱮᱱᱟᱣ ᱟᱠᱟᱱᱟ ᱯᱨᱳᱜᱨᱟᱢ ᱫᱚ᱾ ᱟᱨ ᱱᱚᱜᱼᱚᱭ ᱱᱟᱦᱟᱜ ᱥᱚᱲᱮ ᱞᱮ ᱡᱚᱢ, ᱯᱩᱨᱟᱹ ᱟᱹᱰᱤ ᱨᱟᱹᱥᱠᱟᱹ ᱨᱮ ᱢᱮᱱᱟᱜ ᱠᱚ ᱛᱟᱞᱮᱭᱟ ᱯᱩᱨᱟᱹ ᱡᱚᱢ ᱨᱮ᱾ ᱟᱨ ᱱᱚᱣᱟ ᱥᱚᱲᱮ ᱡᱚᱢ ᱫᱚ ᱟᱹᱰᱤ ᱯᱩᱨᱟᱹ ᱥᱤᱵᱤᱞ ᱟᱠᱟᱱᱟ ᱯᱩᱨᱟᱹ ᱟᱹᱰᱤ ᱡᱳᱨ᱾ ᱛᱤᱱᱟᱹᱜ ᱠᱷᱟᱹᱞᱤ ᱟᱨ ᱠᱚ ᱞᱟᱹᱭ ᱟᱨ ᱠᱚ ᱡᱚᱢᱮᱜᱼᱟ ᱚᱲᱟᱜ ᱥᱮᱫ᱾ ᱟᱨ ᱢᱟᱱᱮ ᱟᱨᱦᱚᱸ ᱡᱩᱴᱤᱡ᱾ ᱟᱨᱦᱚᱸ ᱡᱩᱴᱤᱡ ᱠᱚ ᱫᱚᱨᱠᱟᱨ ᱠᱟᱱᱟ᱾ ᱯᱮ ᱧᱮᱞ ᱫᱟᱲᱮᱭᱟᱠᱚ ᱠᱟᱱ ᱛᱟᱞᱮ, ᱟᱨ ᱯᱩᱨᱟᱹ ᱟᱹᱰᱤ ᱡᱳᱨ ᱡᱳᱨᱥᱳᱨ ᱠᱚ ᱡᱚᱢ ᱠᱚ ᱪᱷᱩᱴᱟᱹᱣ ᱠᱟᱱᱟ ᱱᱤᱛᱚᱜ ᱫᱚ ᱱᱟᱦᱟᱜ᱾ ᱟᱨ ᱤᱧ ᱫᱚ ᱱᱟᱦᱟᱜ ᱵᱟᱹᱧ ᱡᱚᱢ ᱞᱟᱜᱼᱟ, ᱛᱚ ᱢᱟᱱᱮ ᱱᱚᱝᱠᱟᱭᱮᱱᱟ, ᱪᱮᱫᱟᱜ ᱥᱮ ᱤᱧ ᱫᱚ ᱠᱟᱹᱡ ᱵᱟᱲᱟᱭ ᱜᱮᱭᱟᱯᱮ ᱨᱩᱣᱟᱹᱜ ᱠᱟᱱ ᱛᱟᱦᱮᱱᱟᱹᱧ, ᱛᱚ ᱚᱱᱟᱛᱮ ᱱᱟᱦᱟᱜ ᱥᱚᱲᱮ ᱠᱚᱫᱚ ᱱᱟᱦᱟᱜ ᱵᱟᱹᱧ ᱡᱚᱢ ᱦᱟᱛᱟᱲᱮᱫ ᱛᱟᱵᱚᱱᱟ ᱠᱤᱪᱷᱩ ᱫᱤᱱ ᱞᱟᱜᱟᱱ᱾ ᱢᱟᱱᱮ ᱡᱚᱢ ᱫᱚ ᱡᱚᱢ ᱦᱩᱭᱩᱜᱼᱟ, ᱠᱤᱪᱷᱩ ᱫᱤᱱ ᱞᱟᱜᱟᱱ ᱵᱟᱝ ᱡᱚᱢ ᱦᱟᱛᱟᱲ ᱦᱩᱭᱩᱜ ᱠᱟᱱᱟ᱾ ᱟᱨ ᱠᱚᱲᱟ ᱠᱚ ᱱᱟᱦᱟᱜ ᱯᱩᱨᱟᱹ ᱠᱚ ᱡᱚᱢ ᱠᱚ ᱪᱷᱩᱴᱟᱹᱣ ᱟᱠᱟᱱ ᱜᱮᱭᱟ ᱩᱱᱠᱩ ᱠᱚᱫᱚ ᱱᱟᱦᱟᱜ, ᱦᱮᱸ ᱥᱮ᱾ ᱟᱨ ᱱᱚᱜᱼᱚ ᱱᱚᱝᱠᱟ ᱜᱮ ᱡᱩᱫᱤ ᱟᱞᱮ ᱡᱩᱫᱤ ᱯᱨᱳᱜᱨᱟᱢ ᱞᱮ ᱦᱩᱭ ᱦᱚᱪᱚᱭᱟ, ᱵᱚᱞ ᱠᱷᱮᱞ ᱠᱚ ᱮᱢᱟᱱ ᱠᱚ, ᱚᱱᱟ ᱨᱮᱫᱚ ᱟᱞᱮ ᱫᱚ ᱯᱩᱨᱟᱹ ᱞᱮ ᱥᱚᱲᱮ ᱜᱮᱭᱟ᱾ ᱛᱚ ᱱᱤᱭᱟᱹ ᱫᱷᱟᱣ ᱫᱚ ᱠᱤᱪᱷᱩ ᱞᱮᱴ ᱛᱮᱞᱮ ᱥᱚᱲᱮᱭᱮᱜᱼᱟ᱾ ᱟᱨ ᱱᱤᱛᱚᱜ ᱫᱚ ᱱᱟᱦᱟᱜ ᱥᱚᱲᱮ ᱠᱚᱫᱚ ᱱᱟᱦᱟᱜ ᱠᱚᱢᱯᱞᱤᱴ ᱪᱟᱵᱟ ᱟᱠᱟᱱᱟ ᱟᱨ ᱱᱤᱛᱚᱜ ᱠᱚ ᱡᱚᱢ ᱦᱩᱭᱩᱜ ᱠᱟᱱᱟ᱾ ᱟᱨ ᱮᱱᱟᱝ ᱛᱚ ᱤᱧ ᱢᱟ ᱯᱮ ᱵᱟᱲᱟᱭ ᱜᱮ ᱛᱚ ᱱᱟᱦᱟᱜ ᱠᱚᱞᱮᱡᱽ ᱥᱮᱫ ᱤᱧ ᱪᱟᱞᱟᱣ ᱞᱮᱱᱟ, ᱚᱱᱟ ᱠᱷᱟᱹᱛᱤᱨ ᱱᱩᱠᱩ ᱠᱚᱲᱟ ᱠᱚᱫᱚ ᱯᱨᱳᱜᱨᱟᱢ ᱠᱚᱫᱚ ᱮᱱᱟᱝ ᱨᱮᱜᱮ ᱠᱚ ᱥᱮᱴ ᱟᱠᱟᱫ ᱛᱟᱦᱮᱱᱟ ᱱᱟᱦᱟᱜ᱾ ᱛᱚ ᱴᱷᱤᱠ ᱜᱮᱭᱟ, ᱟᱨ ᱱᱤᱛᱚᱜ ᱫᱚ ᱱᱟᱦᱟᱜ ᱵᱚᱱ ᱧᱮᱞ ᱞᱮᱜᱮ ᱵᱷᱤᱰᱤᱭᱳ ᱠᱚ ᱟᱨᱦᱚᱸ ᱢᱟᱲᱟᱝ ᱥᱮᱫ ᱦᱟᱸᱜ ᱪᱮᱫ ᱞᱮᱠᱟ ᱦᱩᱭᱩᱜ ᱠᱟᱱᱟ ᱦᱟᱸᱜ᱾ ᱯᱩᱨᱟᱹ ᱥᱚᱲᱮ ᱫᱚ ᱱᱚᱜᱼᱚᱭ ᱯᱮ ᱧᱮᱞ ᱞᱮᱠᱟ ᱠᱷᱟᱹᱞᱤ ᱟᱨᱚ ᱟᱫᱷᱟ ᱢᱮᱱᱟᱜ ᱜᱮᱭᱟ, ᱟᱨ ᱠᱚᱲᱟ ᱠᱚ ᱡᱚᱢ ᱛᱮᱠᱚ ᱞᱟᱹᱲᱵᱟᱹᱲ ᱪᱟᱵᱟ ᱟᱠᱟᱱᱟ ᱡᱚᱛᱚ ᱯᱩᱨᱟᱹ᱾ ᱟᱨ ᱡᱟᱦᱟᱸᱭ ᱠᱚᱯᱮ ᱡᱚᱢ ᱠᱷᱟᱱ, ᱟᱨ ᱱᱚᱝᱠᱟᱭᱮᱱᱟ ᱠᱚᱲᱟ ᱠᱚ ᱱᱟᱦᱟᱜ ᱟᱞᱮ ᱜᱨᱩᱯ ᱯᱟᱦᱴᱟ ᱠᱷᱚᱱ ᱡᱟᱦᱟᱸ ᱛᱤᱱᱟᱹᱜ ᱜᱮ ᱦᱟᱸᱜ ᱞᱮ ᱱᱮᱣᱛᱟ ᱞᱮᱫ ᱯᱮ ᱛᱟᱵᱚᱱᱟ ᱥᱚᱲᱮ ᱡᱚᱢ ᱵᱟᱠᱷᱨᱟ ᱛᱮ, ᱩᱱᱠᱩ ᱠᱚ ᱡᱚᱛᱚ ᱯᱮ ᱦᱮᱡ ᱥᱮᱴᱮᱨ ᱟᱠᱟᱱ ᱛᱟᱵᱚᱱ ᱜᱮᱭᱟ ᱱᱟᱦᱟᱜ ᱯᱟᱞᱮᱱᱚᱜ᱾ ᱟᱨ ᱡᱟᱦᱟᱸᱭ ᱡᱩᱫᱤ ᱵᱟᱝ ᱯᱮ ᱦᱮᱡ ᱥᱮᱴᱮᱨ ᱟᱠᱟᱱ ᱛᱟᱵᱚᱱᱟ, ᱥᱟᱺᱜᱤᱧ ᱠᱷᱚᱱ ᱯᱮ ᱧᱮᱞᱮᱫ ᱛᱟᱵᱚᱱᱟ, ᱛᱚ ᱟᱯᱮ ᱫᱚ ᱚᱱᱟ ᱥᱚᱲᱮ ᱠᱚᱭᱚᱜ ᱧᱮᱞ ᱛᱮᱜᱮ ᱱᱟᱦᱟᱜ ᱡᱚᱢ ᱛᱟᱵᱚᱱ ᱯᱮ᱾ ᱟᱨ ᱚᱠᱟ ᱞᱮᱠᱟ ᱥᱤᱵᱤᱞ ᱠᱟᱱᱟ᱾ ᱚᱸᱰᱮ ᱠᱷᱚᱱ ᱜᱮ ᱟᱞᱮ ᱠᱚᱲᱟ ᱠᱚᱠᱚ ᱡᱚᱢᱮᱫ ᱛᱟᱦᱮᱱ ᱦᱟᱸᱜ, ᱦᱮᱸ? ᱟᱹᱵᱤᱱᱟᱜ ᱛᱷᱟᱹᱨᱤ? ᱟᱹᱞᱤᱧᱟᱜ ᱛᱷᱟᱹᱨᱤ ᱫᱚ ᱪᱟᱞᱟᱣ ᱮᱱᱟ ᱚᱲᱟᱜ ᱥᱮᱱ᱾ ᱟᱨ ᱚᱠᱚᱭ ᱡᱚᱢᱟᱭ? ᱟᱹᱞᱤᱧ ᱡᱚᱢ ᱠᱮᱜᱼᱟ ᱞᱤᱧ ᱮᱱᱟᱝ ᱨᱮ᱾ ᱴᱩᱠᱩᱡ ᱚᱸᱰᱮ ᱫᱚ ᱦᱟᱺᱰᱤ ᱴᱩᱠᱩᱡ ᱞᱮᱱᱟ, ᱦᱟᱺᱰᱤ ᱴᱩᱠᱩᱡ, ᱦᱟᱺᱰᱤ ᱦᱚᱣᱟ᱾ ᱩᱱᱤ ᱢᱟ ᱫᱟᱠᱟ ᱠᱚ ᱵᱟᱹᱜᱤᱭᱟᱛᱮ ᱱᱚᱰᱮ ᱩᱴᱷᱟᱹᱣ ᱠᱟᱱᱟᱭ, ᱧᱮᱞ ᱯᱮ ᱠᱩᱲᱤ ᱥᱟᱶ ᱨᱚᱯᱚᱲ ᱠᱟᱱᱟ᱾ ᱩᱱᱟᱹᱜ ᱜᱮ ᱛᱟᱵᱚᱱ ᱵᱤᱡᱤ ᱠᱟᱱᱟᱭ, ᱵᱚᱞ ᱦᱚᱸ ᱵᱚᱞᱮ ᱛᱷᱤᱭᱟ, ᱯᱷᱳᱱ ᱛᱮ ᱨᱚᱯᱚᱲ ᱫᱚ ᱚᱱᱮ ᱚᱱᱠᱟ ᱜᱮ᱾ ᱢᱟᱱᱮ ᱯᱟᱜᱽᱞᱤ ᱪᱟᱵᱟ ᱟᱠᱟᱱᱟ᱾ ᱯᱟᱜᱽᱞᱤ ᱪᱟᱵᱟ ᱟᱠᱟᱱᱟ᱾ ᱫᱟᱠᱟ ᱦᱚᱸ ᱚᱱᱮ ᱥᱚᱲᱮ ᱫᱟᱠᱟ ᱵᱟᱹᱜᱤ ᱦᱚᱴᱚ ᱠᱟᱜᱼᱟ᱾ ᱵᱤᱱᱟ ᱟᱹᱣᱨᱤ ᱡᱚᱢ ᱛᱮ᱾ ᱯᱮ ᱧᱮᱞ ᱫᱟᱲᱮᱭᱟᱜ ᱠᱟᱱᱟ, ᱦᱟᱱᱮ ᱫᱩᱲᱩᱵ ᱮᱱᱟᱭ ᱢᱟ᱾ ᱫᱩᱲᱩᱵ ᱟᱬᱜᱚᱭᱮᱱᱟ᱾ ᱥᱚᱴ ᱵᱟᱠᱷᱨᱟ ᱛᱮ ᱪᱟᱞᱟᱜ ᱠᱟᱱᱟ᱾ ᱱᱤᱛᱚᱜ ᱥᱚᱲᱮ ᱡᱚᱢ ᱵᱤ ᱠᱟᱛᱮ ᱱᱟᱦᱟᱜ ᱚᱠᱚᱭ ᱛᱤᱱᱟᱹᱜ ᱠᱤᱱ ᱜᱳᱞ ᱫᱟᱲᱮᱭᱟᱜ ᱠᱟᱱᱟ᱾ ᱛᱚ ᱢᱤᱫ ᱫᱷᱟᱣ ᱱᱩᱭ ᱫᱚ ᱱᱟᱦᱟᱜ ᱢᱚᱬᱮ ᱜᱚᱴᱟᱝ ᱛᱷᱤᱭᱟᱹ ᱨᱮ ᱵᱟᱨᱭᱟ ᱜᱳᱞ ᱟᱠᱟᱫᱼᱟᱭ᱾ ᱟᱨ ᱱᱩᱭ ᱫᱚ ᱱᱟᱦᱟᱜ ᱦᱟᱯᱮ ᱱᱤᱛᱚᱜ ᱜᱮ ᱮᱛᱚᱦᱚᱵ ᱞᱟᱜᱟᱱᱟᱭ᱾ ᱛᱚ ᱧᱮᱞᱟᱵᱚᱱ ᱚᱠᱟ ᱞᱮᱠᱟ ᱱᱟᱦᱟᱜ ᱮ ᱠᱚᱨᱟᱣ ᱫᱟᱲᱮᱭᱟᱜ ᱠᱟᱱᱟ ᱟᱨ ᱚᱠᱟ ᱞᱮᱠᱟᱭ ᱜᱳᱞ ᱫᱟᱲᱮᱭᱟᱜ ᱠᱟᱱᱟ᱾ ᱢᱚᱴᱟ ᱢᱚᱴᱟ ᱪᱮᱫ ᱞᱮᱠᱟᱭ ᱫᱚᱱᱮᱜᱼᱟ ᱱᱟᱦᱟᱜ᱾ ᱟᱹᱰᱤ ᱥᱟᱭᱤᱰ ᱨᱮ ᱜᱳᱞ ᱠᱮᱜᱼᱟᱭ᱾ ᱱᱤᱛᱚᱜ ᱫᱚ ᱞᱟᱡ ᱜᱮ ᱫᱮᱠᱷᱟᱣᱮᱜᱼᱟ ᱦᱟᱸᱜ᱾ ᱱᱤᱛᱚᱜ ᱵᱟᱹᱨᱭᱟᱹᱞ FC ᱨᱤᱱᱤᱡ ᱫᱚ ᱠᱷᱟᱹᱞᱤ ᱞᱟᱡ ᱜᱮ ᱫᱮᱠᱷᱟᱣᱮᱜᱼᱟ᱾ ᱟᱴᱠᱟᱣ ᱞᱟᱹᱜᱤᱫ ᱦᱟᱸᱜ᱾ ᱟᱨ ᱤᱭᱟᱹ ᱯᱩᱨᱟᱹ ᱴᱟᱭᱤᱴ ᱠᱟᱜᱼᱟᱭ᱾ ᱦᱟᱱᱮ ᱥᱚᱴᱤᱝ ᱦᱚᱸ ᱯᱩᱨᱟᱹ᱾ ᱚ, ᱜᱳᱞ ᱱᱟ᱾ ᱠᱤᱯᱟᱨ ᱫᱚ ᱟᱹᱰᱤ ᱡᱳᱨ᱾ ᱢᱟ᱾ ᱟᱨ ᱡᱚᱛᱚ ᱜᱮ ᱥᱟᱱᱟᱢ ᱠᱚ ᱥᱟᱹᱜᱩᱱ ᱥᱮᱛᱟᱜ᱾ ᱛᱮᱦᱮᱧ ᱫᱚ ᱟᱨ ᱦᱚᱞᱟ ᱡᱟᱦᱟᱸ ᱥᱚᱲᱮ ᱞᱟᱜᱼᱟ, ᱥᱚᱲᱮ ᱫᱚ ᱟᱹᱰᱤ ᱡᱳᱨ ᱜᱮ ᱥᱤᱵᱤᱞ ᱞᱮᱱ ᱛᱟᱦᱮᱸᱫ, ᱡᱚᱢ ᱵᱟᱲᱟ ᱠᱮᱫ ᱠᱚ ᱟᱨ ᱦᱮᱡ ᱮᱱᱟ ᱠᱚ ᱟᱨ ᱡᱚᱛᱚ ᱦᱚᱲ ᱞᱮ ᱦᱮᱡ ᱮᱱᱟ᱾ ᱟᱨ ᱥᱟᱶᱛᱮ ᱧᱤᱫᱟᱹ ᱦᱚᱸ ᱧᱤᱫᱟᱹᱭᱮᱱᱟ, ᱚᱱᱟᱛᱮ ᱵᱷᱤᱰᱤᱭᱳ ᱵᱮᱱᱟᱣ ᱞᱟᱜ ᱛᱟᱵᱚᱱᱟ᱾ ᱛᱮᱦᱮᱧ ᱫᱚ ᱥᱮᱛᱟᱜ ᱠᱟᱱᱟ, ᱡᱟᱹᱯᱤᱫ ᱵᱮᱨᱮᱫ ᱠᱟᱱ ᱛᱟᱵᱚᱱᱟᱹᱧ᱾ ᱟᱨ ᱱᱚᱜᱼᱚᱭ ᱱᱤᱛᱚᱜ ᱵᱷᱤᱰᱤᱭᱳᱧ ᱵᱮᱱᱟᱣᱮᱫ ᱛᱟᱵᱚᱱᱟ, ᱛᱚ ᱟᱹᱰᱤ ᱨᱟᱹᱥᱠᱟᱹ ᱥᱟᱞᱟᱜ ᱛᱮ᱾ ᱛᱚ ᱡᱚᱛᱚ ᱜᱮ ᱥᱟᱹᱜᱩᱱ ᱫᱟᱨᱟᱢ ᱜᱮ᱾ ᱟᱨ ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱞᱟᱹᱭ ᱛᱟᱵᱚᱱ ᱯᱮ ᱠᱚᱢᱮᱱᱴ ᱠᱟᱛᱮ ᱞᱟᱥᱴ ᱨᱮ᱾ ᱟᱨ ᱚᱠᱟ ᱞᱮᱠᱟ ᱵᱷᱤᱰᱤᱭᱳ ᱯᱮ ᱵᱩᱡᱷᱟᱹᱣ ᱠᱮᱜᱼᱟ, ᱟᱨ ᱚᱱᱟ ᱫᱚ ᱱᱚᱰᱮ ᱯᱮ ᱵᱟᱲᱟᱭ ᱠᱮᱫ ᱛᱟᱵᱚᱱᱟ ᱦᱟᱸᱜ ᱯᱟᱞᱮᱱᱚᱜ ᱠᱷᱟᱱ᱾ ᱟᱨ ᱤᱧ ᱦᱚᱸᱯᱮ ᱵᱟᱲᱟᱭ ᱦᱚᱪᱚ ᱠᱤᱫᱤᱧ ᱛᱟᱵᱚᱱ ᱜᱮᱭᱟ᱾ ᱵᱷᱤᱰᱤᱭᱳ ᱫᱚ ᱯᱩᱨᱟᱹ ᱟᱹᱰᱤ ᱪᱮᱦᱨᱟ ᱜᱮ ᱦᱩᱭ ᱠᱟᱱᱟ᱾ ᱟᱨ ᱡᱟᱦᱟᱸᱭ ᱠᱚ ᱡᱩᱫᱤ ᱚᱱᱟ ᱪᱮᱱᱮᱞ ᱨᱮᱯᱮ ᱱᱟᱣᱟ ᱜᱮ ᱛᱟᱵᱚᱱᱟ, ᱛᱚ ᱥᱟᱵᱥᱠᱨᱟᱭᱤᱵ ᱠᱟᱜ ᱛᱟᱵᱚᱱ ᱯᱮ, ᱟᱨ ᱫᱟᱬᱟ ᱵᱟᱲᱟ ᱠᱚᱯᱮ ᱦᱮᱡ ᱠᱟᱱ ᱠᱷᱟᱱ, ᱛᱚ ᱩᱱᱠᱩ ᱦᱚᱸ ᱵᱷᱤᱰᱤᱭᱳ ᱧᱮᱞ ᱞᱟᱭᱤᱠ ᱠᱟᱜ ᱛᱟᱵᱚᱱ ᱯᱮ, ᱡᱩᱫᱤ ᱯᱮ ᱠᱩᱥᱤᱭᱟᱜ ᱠᱟᱱ ᱛᱟᱵᱚᱱᱟ᱾ ᱟᱨ ᱱᱚᱝᱠᱟ ᱜᱮ ᱛᱟᱦᱮᱱ ᱵᱷᱤᱰᱤᱭᱳ ᱟᱨᱚ ᱠᱚᱱᱴᱤᱱᱤᱭᱩ ᱨᱤᱧ ᱛᱟᱦᱮᱱ ᱛᱟᱵᱚᱱᱟ᱾ ᱛᱚ ᱴᱷᱤᱠ ᱜᱮᱭᱟ, ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫᱮᱜᱼᱟ᱾